ᱤᱭᱩᱠᱨᱮᱱ ᱟᱨ ᱨᱟᱥᱤᱭᱟ ᱫᱤᱥᱚᱢᱟᱜ ᱞᱟᱹᱲᱦᱟᱹᱭ ᱫᱚ ᱛᱚᱸᱜᱮ ᱨᱮᱜᱮ ᱢᱮᱱᱟᱜ ᱟᱠᱟᱫᱟ᱾ ᱨᱟᱥᱤᱭᱟ ᱫᱤᱥᱚᱢ ᱤᱭᱩᱠᱨᱮᱱ ᱫᱤᱥᱚᱢ ᱨᱮᱱᱟᱜ ᱪᱟᱨᱱᱤᱦᱤᱵ ᱮᱭᱟᱨ ᱥᱴᱨᱟᱭᱤᱠ ᱟᱠᱟᱫᱟᱭ, ᱡᱟᱦᱟᱸᱛᱮ 22 ᱜᱚᱴᱟᱝ ᱦᱚᱲ ᱠᱚ ᱜᱚᱡ ᱟᱠᱟᱱᱟ᱾ ᱨᱟᱥᱤᱭᱟᱱ ᱯᱷᱟᱹᱫ ᱠᱚ ᱪᱟᱨᱱᱤᱦᱤᱵ ᱨᱮᱱᱟᱜ ᱵᱷᱤᱱᱟᱹ ᱵᱷᱤᱱᱟᱹ ᱴᱚᱴᱷᱟ ᱨᱮ ᱮᱭᱟᱨ ᱥᱴᱨᱟᱭᱤᱠ ᱟᱠᱟᱫᱟ ᱟᱨ ᱵᱟᱰᱟᱭ ᱧᱟᱢ ᱟᱠᱟᱫᱟ, ᱨᱟᱥᱤᱭᱟ ᱤᱭᱩᱠᱨᱮᱱ ᱪᱮᱛᱟᱱ ᱞᱟᱜᱟᱛᱟᱨ ᱦᱟᱢᱞᱟ ᱠᱚ ᱪᱟᱞᱟᱣ ᱮᱫᱟ, ᱡᱟᱦᱟᱸ ᱠᱷᱟᱹᱛᱤᱨ ᱛᱮ ᱵᱤᱞᱰᱤᱝᱥ ᱠᱚ ᱨᱟᱹᱯᱩᱫ ᱪᱟᱵᱟᱜ ᱠᱟᱱᱟ᱾ ᱚᱱᱟ ᱴᱚᱴᱷᱟ ᱨᱮᱱ ᱜᱚᱵᱷᱚᱨᱱᱚᱨ ᱢᱟᱲᱟᱝ ᱨᱮᱜᱮ ᱞᱟᱹᱭ ᱞᱮᱫᱟᱭ ᱡᱮ ᱨᱟᱥᱤᱭᱟ ᱨᱮᱱ ᱯᱷᱟᱹᱫᱟᱜ ᱦᱟᱢᱞᱟ ᱛᱮ ᱟᱨᱮ ᱜᱚᱴᱟᱝ ᱦᱚᱲ ᱠᱚ ᱜᱚᱡ ᱜᱩᱨ ᱟᱠᱟᱱᱟ᱾ ᱨᱟᱥᱤᱭᱟ ᱨᱮᱱ ᱯᱷᱟᱹᱫ ᱤᱭᱩᱠᱨᱮᱱ ᱨᱮᱱᱟᱜ ᱨᱟᱡᱽᱫᱷᱟᱱᱤ ᱠᱤᱵ ᱥᱟᱶ ᱟᱹᱰᱤ ᱜᱟᱱ ᱱᱚᱜᱚᱨ ᱨᱮ ᱢᱤᱥᱟᱭᱤᱞ ᱦᱟᱢᱞᱟ ᱛᱮ ᱵᱚᱨᱵᱟᱫ ᱪᱟᱵᱟ ᱟᱠᱟᱫᱟ᱾ ᱠᱤᱵ ᱨᱮᱦᱚᱸ ᱢᱤᱥᱟᱭᱤᱞ ᱠᱚᱨᱮᱱᱟᱜ ᱥᱟᱰᱮ ᱟᱹᱰᱤ ᱡᱳᱨᱥᱳᱨ ᱛᱮᱜᱮ ᱟᱸᱡᱚᱢ ᱧᱟᱢᱚᱜ ᱠᱟᱱᱟ᱾ ᱨᱟᱥᱤᱭᱟ ᱯᱷᱚᱨᱮᱱ ᱢᱤᱱᱤᱥᱴᱨᱤ ᱞᱟᱹᱭ ᱞᱮᱠᱟᱛᱮ, ᱵᱮᱞᱟᱨᱟᱥᱤᱭᱟᱱ ᱴᱚᱴᱷᱟ ᱨᱮ ᱨᱟᱥᱤᱭᱟ ᱨᱮᱱ ᱟᱨ ᱤᱭᱩᱠᱨᱮᱱ ᱨᱮ ᱡᱟᱦᱟᱸ ᱫᱚ ᱨᱤᱯᱨᱮᱡᱮᱱᱴᱮᱴᱤᱵᱷᱥ ᱢᱩᱫᱽᱨᱮ ᱥᱤᱫᱷᱟᱹ ᱨᱚᱲ ᱨᱚᱯᱚᱲ ᱦᱩᱭᱩᱜ ᱠᱟᱱᱟ᱾ ᱩᱱᱠᱩᱣᱟᱜ ᱟᱭ ᱩᱢᱟᱹᱱ ᱢᱮᱱᱟᱜ ᱟᱠᱟᱫᱟ ᱡᱮ ᱱᱚᱣᱟ ᱦᱟᱞᱚᱛ ᱟᱹᱰᱤ ᱞᱚᱜᱚᱱ ᱜᱮᱠᱚ ᱢᱩᱪᱟᱹᱫᱟ᱾ ᱟᱵᱚ ᱱᱚᱣᱟ ᱵᱞᱟᱥᱴ ᱫᱚ ᱤᱭᱩᱠᱨᱮᱱ ᱨᱮᱱᱟᱜ ᱡᱟᱯᱳᱨᱤᱡᱤᱭᱟ ᱨᱮᱱᱟᱜ ᱱᱤᱭᱩᱠᱞᱤᱭᱟᱨ ᱯᱟᱣᱟᱨ ᱯᱞᱟᱱᱴ ᱨᱮ ᱦᱩᱭ ᱟᱠᱟᱱᱟ᱾ ᱵᱞᱟᱥᱴ ᱦᱩᱭ ᱟᱠᱟᱱ ᱛᱮ ᱵᱚᱛᱚᱨᱟᱱ ᱥᱮᱸᱜᱮᱞ ᱧᱮᱞᱚᱜ ᱠᱟᱱᱟ᱾